ᱦᱟᱞᱮᱞᱩᱭᱟ᱾ ᱟᱵᱚ ᱫᱚ ᱵᱟᱵᱚᱱ ᱫᱷᱟᱨᱢᱤᱠᱟ, ᱢᱮᱱᱠᱷᱟᱱ ᱡᱤᱥᱩᱭ ᱫᱷᱟᱨᱢᱤᱠᱟ᱾ ᱟᱨ ᱚᱱᱟ ᱦᱚᱛᱮᱡ ᱛᱮ ᱟᱵᱚ ᱛᱤᱨᱮ ᱡᱤᱥᱩ ᱵᱚᱱ ᱟᱸᱜᱚᱪᱮ ᱠᱟᱱᱟ ᱟᱵᱚᱨᱮᱱ ᱯᱨᱚᱵᱷᱩ ᱢᱮᱱᱛᱮ, ᱩᱱ ᱫᱚ ᱟᱵᱚ ᱫᱚ ᱟᱭᱟᱜ ᱫᱷᱟᱨᱢᱤᱠ ᱛᱮ ᱟᱵᱚ ᱵᱚᱱ ᱫᱷᱟᱨᱢᱤᱠᱚᱜ ᱠᱟᱱᱟ᱾ ᱴᱷᱤᱠ ᱜᱮᱭᱟ? ᱛᱟᱦᱞᱮ ᱟᱵᱚ ᱫᱚ ᱡᱤᱥᱩ ᱟᱡ ᱮ ᱫᱷᱟᱨᱢᱤᱠᱮ ᱵᱮᱱᱟᱣ ᱟᱠᱟᱫ ᱵᱚᱱᱟ᱾ ᱚᱱᱟ ᱦᱚᱛᱮᱡ ᱛᱮ ᱟᱵᱚ ᱫᱚ ᱩᱱᱤᱭᱟᱜ ᱫᱷᱟᱨᱢᱤᱠ ᱛᱮ ᱟᱵᱚ ᱵᱚᱱ ᱫᱷᱟᱨᱢᱤᱠ ᱟᱠᱟᱱᱟ᱾ ᱚᱱᱟ ᱫᱷᱟᱨᱢᱤᱠ ᱨᱮᱵᱚᱱ ᱛᱟᱦᱮᱱ ᱢᱟ᱾ ᱚᱱᱟ ᱞᱟᱹᱜᱤᱫ ᱛᱮ ᱩᱥᱠᱩᱨ, ᱥᱤᱠᱷᱱᱟᱹᱛ, ᱚᱱᱟ ᱠᱚ ᱡᱤᱱᱤᱥ ᱟᱵᱚᱣᱟᱜ ᱡᱤᱵᱚᱱ ᱨᱮ ᱫᱚᱨᱠᱟᱨ ᱠᱟᱱᱟ᱾ ᱟᱨ ᱚᱱᱟ ᱥᱟᱶ ᱥᱟᱶᱛᱮ ᱟᱨ ᱪᱮᱫ ᱫᱚᱨᱠᱟᱨ ᱠᱟᱱᱟ? ᱦᱮᱸ, ᱵᱤᱥᱥᱟᱥ ᱦᱚᱸ ᱫᱚᱨᱠᱟᱨ ᱠᱟᱱᱟ᱾ ᱡᱩᱫᱤ ᱯᱟᱹᱛᱭᱟᱹᱣ, ᱮᱱᱟᱝ ᱵᱚᱱ ᱫᱟᱱᱤᱭᱮᱞ ᱴᱷᱮᱱ ᱠᱷᱚᱱ ᱵᱚᱱ ᱟᱸᱡᱚᱢᱮᱫ ᱛᱟᱦᱮᱸ ᱠᱟᱱᱟ, ᱯᱟᱹᱛᱭᱟᱹᱣ ᱵᱟᱠᱷᱨᱟ ᱛᱮ ᱩᱱᱤ ᱨᱚᱲ ᱟᱵᱚᱱ ᱠᱟᱱ ᱛᱟᱦᱮᱸ ᱠᱟᱱᱟ᱾ ᱯᱟᱹᱛᱭᱟᱹᱣ ᱪᱮᱫ ᱡᱤᱱᱤᱥ ᱠᱟᱱᱟ? ᱟᱨ ᱯᱟᱹᱛᱭᱟᱹᱣ ᱡᱩᱫᱤ ᱢᱮᱱᱟᱜ ᱛᱟᱢᱟ, ᱛᱟᱦᱞᱮ ᱟᱢᱟᱜ ᱢᱚᱪᱟ ᱨᱮᱱᱟᱜ ᱨᱚᱲ ᱚᱱᱠᱟᱱᱟᱜ ᱦᱩᱭᱩᱜ ᱛᱟᱢᱟ᱾ ᱟᱨ ᱡᱩᱫᱤ ᱟᱢᱟᱜ ᱯᱟᱹᱛᱭᱟᱹᱣ ᱵᱟᱹᱱᱩᱜ ᱛᱟᱢᱟ, ᱛᱟᱦᱞᱮ ᱠᱷᱟᱱ ᱫᱚ ᱟᱢ ᱫᱚ ᱵᱮᱯᱟᱹᱛᱭᱟᱹᱣ ᱨᱮᱱᱟᱜ ᱠᱟᱛᱷᱟᱢ ᱨᱚᱲᱟ᱾ ᱦᱮᱸ, ᱯᱟᱹᱛᱭᱟᱹᱣ ᱨᱮᱱᱟᱜ ᱠᱟᱛᱷᱟ ᱨᱚᱲ ᱦᱩᱭᱩᱜᱼᱟ᱾ ᱪᱮᱫ ᱨᱮᱱᱟᱜ ᱠᱟᱛᱷᱟ ᱨᱚᱲ ᱦᱩᱭᱩᱜᱼᱟ? ᱯᱟᱹᱛᱭᱟᱹᱣ ᱨᱮᱱᱟᱜ ᱠᱟᱛᱷᱟ᱾ ᱟᱨ ᱚᱱᱟ ᱯᱟᱹᱛᱭᱟᱹᱣ ᱨᱮᱱᱟᱜ ᱠᱟᱛᱷᱟ ᱡᱩᱫᱤᱢ ᱨᱚᱲᱟ, ᱛᱟᱦᱞᱮ ᱠᱷᱟᱱ ᱫᱚ ᱟᱢ ᱫᱚ ᱚᱱᱠᱟ ᱡᱚ ᱦᱚᱸᱢ ᱧᱟᱢᱟ, ᱚᱱᱠᱟ ᱯᱷᱚᱞᱮᱢ ᱧᱟᱢᱟ᱾ ᱡᱩᱫᱤ ᱵᱟᱢ ᱨᱚᱲᱟ, ᱟᱢᱟᱜ ᱟᱞᱟᱝ ᱱᱚᱝᱠᱟᱱᱟᱜ ᱯᱟᱣᱟᱨᱯᱷᱩᱞ ᱡᱤᱱᱤᱥ ᱠᱟᱱᱟ, ᱱᱚᱣᱟ ᱟᱞᱟᱝ ᱨᱮ ᱟᱢᱟᱜ ᱜᱚᱡ ᱟᱨ ᱡᱤᱵᱚᱱ ᱵᱟᱱᱟᱨ ᱜᱮ ᱢᱮᱱᱟᱜᱼᱟ᱾ ᱱᱚᱣᱟ ᱟᱞᱟᱝ ᱨᱮ, ᱱᱚᱣᱟ ᱟᱞᱟᱝ ᱛᱮ ᱡᱩᱫᱤ ᱵᱟᱹᱲᱤᱡ ᱠᱟᱛᱷᱟᱢ ᱨᱚᱲᱟ, ᱛᱟᱦᱞᱮ ᱵᱟᱹᱲᱤᱡ ᱡᱚᱢ ᱧᱟᱢᱟ᱾ ᱡᱩᱫᱤ ᱢᱚᱡᱽ ᱠᱟᱛᱷᱟᱢ ᱨᱚᱲᱟ, ᱛᱟᱦᱞᱮ ᱢᱚᱡᱽ ᱡᱚᱢ ᱧᱟᱢᱟ᱾ ᱯᱟᱹᱛᱭᱟᱹᱣ ᱨᱮᱱᱟᱜ ᱠᱟᱛᱷᱟᱢ ᱨᱚᱲᱟ, ᱛᱟᱦᱞᱮ ᱯᱟᱹᱛᱭᱟᱹᱣ ᱞᱮᱠᱟᱱ ᱡᱚᱢ ᱧᱟᱢᱟ᱾ ᱡᱩᱫᱤ ᱵᱮᱯᱟᱹᱛᱭᱟᱹᱣ ᱨᱮᱱᱟᱜ ᱠᱟᱛᱷᱟᱢ ᱨᱚᱲᱟ, ᱛᱟᱦᱞᱮ ᱵᱮᱯᱟᱹᱛᱭᱟᱹᱣ ᱞᱮᱠᱟᱱ ᱡᱚᱢ ᱧᱟᱢᱟ᱾ ᱚᱱᱟ ᱦᱚᱛᱮᱡ ᱛᱮ ᱛᱤᱥ ᱜᱮ ᱟᱞᱚᱯᱮ, ᱢᱤᱫ ᱫᱤᱱ ᱱᱚᱝᱠᱟ ᱤᱧ ᱞᱟᱹᱭ ᱟᱯᱮ ᱠᱟᱱᱟ, ᱢᱤᱫᱴᱮᱡ ᱜᱩᱦᱟᱹᱧ ᱞᱟᱹᱭ ᱟᱯᱮ ᱠᱟᱱᱟ᱾ ᱪᱟᱞᱟᱣᱮᱱ ᱪᱟᱸᱫᱚ, ᱤᱧᱨᱮᱱ ᱢᱟᱨᱟᱝ ᱵᱟᱹᱵᱩ, ᱩᱱᱤ ᱡᱟᱦᱟᱸ ᱯᱤᱡᱤ ᱨᱮ ᱛᱟᱦᱮᱱᱟ, ᱚᱸᱰᱮ ᱩᱱᱤ ᱯᱚᱭᱥᱟ ᱮᱢ ᱦᱩᱭᱩᱜ ᱛᱟᱭᱟ 4500 ᱴᱟᱠᱟ᱾ ᱟᱫᱚ ᱤᱧ ᱴᱷᱮᱱ ᱮᱠᱫᱚᱢ ᱯᱚᱭᱥᱟ ᱵᱟᱝ ᱛᱟᱦᱮᱸ ᱠᱟᱱ ᱛᱤᱧᱟ᱾ ᱦᱮᱸ, ᱟᱫᱚ ᱩᱱᱤ ᱯᱷᱳᱱ ᱠᱟᱛᱮ ᱢᱮᱛᱟ ᱫᱤᱧᱟ, "ᱵᱟᱵᱟ, ᱩᱱᱤ ᱯᱤᱡᱤ ᱵᱟᱞᱟ ᱯᱚᱭᱥᱟᱭ ᱠᱚᱭᱤᱧ ᱠᱟᱱᱟ, ᱩᱱᱤ ᱯᱚᱭᱥᱟ ᱮᱢᱟᱭ ᱦᱩᱭᱩᱜᱼᱟ᱾" ᱟᱫᱚᱧ ᱢᱮᱛᱟ ᱫᱮᱭᱟ, "ᱴᱷᱤᱠ ᱜᱮᱭᱟ, ᱟᱞᱚᱢ ᱪᱤᱱᱛᱟᱹᱭᱟ, ᱜᱟᱯᱟ ᱤᱧ ᱯᱚᱭᱥᱟᱧ ᱠᱩᱞ ᱟᱢᱟ᱾" ᱤᱧ ᱴᱷᱮᱡ ᱫᱚ ᱯᱚᱭᱥᱟ ᱵᱟᱝ ᱛᱟᱦᱮᱸ ᱠᱟᱱᱟ, ᱤᱧᱟᱹᱜ ᱮᱠᱟᱣᱩᱱᱴ ᱨᱮᱦᱚᱸ ᱯᱚᱭᱥᱟ ᱵᱟᱝ ᱛᱟᱦᱮᱸ ᱠᱟᱱᱟ᱾ ᱟᱨ ᱚᱠᱟ ᱴᱷᱮᱡ ᱜᱮ, ᱢᱟᱱᱮ, ᱚᱠᱟ ᱥᱮᱱ ᱠᱷᱚᱱ ᱡᱮ ᱯᱚᱭᱥᱟ ᱦᱤᱡᱩᱜ ᱨᱮᱭᱟᱜ ᱢᱤᱫᱴᱮᱡ ᱟᱥ ᱢᱮᱱᱟᱜ ᱛᱤᱧᱟᱹ, ᱚᱸᱰᱮ ᱠᱷᱚᱱ ᱤᱧ ᱜᱟᱯᱟ ᱦᱟᱸᱜ ᱩᱱᱤ ᱴᱷᱮᱡ ᱤᱧ ᱧᱟᱢᱟ, ᱥᱮ ᱱᱚᱝᱠᱟ ᱢᱤᱫᱴᱮᱡ ᱟᱥ ᱢᱮᱱᱟᱜᱼᱟ, ᱚᱸᱰᱮ ᱠᱷᱚᱱ ᱦᱟᱛᱟᱣ ᱠᱟᱛᱮ ᱤᱧ ᱮᱢᱟᱭᱟ, ᱚᱱᱠᱟ ᱦᱚᱸ ᱚᱱᱠᱟ ᱟᱥ ᱦᱚᱸ ᱵᱟᱝ ᱛᱟᱦᱮᱸ ᱠᱟᱱᱟ, ᱪᱮᱫ ᱜᱮ ᱵᱟᱹᱱᱩᱜᱼᱟ᱾ ᱟᱨ ᱚᱱᱟ ᱚᱠᱛᱚ ᱨᱮ ᱤᱧ ᱨᱮᱱ ᱢᱟᱨᱟᱝ ᱵᱟᱹᱵᱩᱭ ᱢᱮᱱ ᱠᱮᱫᱟ ᱡᱮ, "ᱤᱧᱟᱹᱜ ᱯᱚᱭᱥᱟ ᱫᱚᱨᱠᱟᱨ ᱠᱟᱱ ᱛᱤᱧᱟᱹ᱾" ᱟᱫᱚᱧ ᱢᱮᱛᱟ ᱫᱮᱭᱟ ᱡᱮ, "ᱜᱟᱯᱟᱧ ᱠᱩᱞ ᱟᱢᱟ᱾" ᱮᱠᱫᱚᱢ ᱱᱚᱝᱠᱟᱧ ᱢᱮᱛᱟ ᱫᱮᱭᱟ, ᱪᱮᱫ ᱜᱮ ᱵᱟᱹᱧ ᱤᱭᱟᱹ ᱞᱮᱫᱟ, "ᱜᱟᱯᱟᱧ ᱠᱩᱞ ᱟᱢᱟᱧ" ᱞᱟᱹᱭ ᱟᱫᱮᱭᱟ᱾ ᱟᱫᱚ ᱪᱮᱫ ᱦᱩᱭᱱᱟ ᱵᱟᱲᱟᱭ ᱯᱮ? ᱟᱫᱚ ᱱᱚᱝᱠᱟ ᱦᱩᱭᱱᱟ, ᱫᱚᱥᱟᱨ ᱦᱤᱞᱳᱜ ᱚᱱᱠᱟ ᱧᱤᱫᱟᱹ ᱞᱮ ᱡᱟᱹᱯᱤᱫ ᱠᱮᱫᱟ᱾ ᱫᱚᱥᱟᱨ ᱦᱤᱞᱳᱜ ᱥᱮᱛᱟᱜ ᱮᱱᱟ᱾ ᱫᱚᱥᱟᱨ ᱦᱤᱞᱳᱜ ᱥᱮᱛᱟᱜ ᱟᱫᱚ ᱤᱧ ᱫᱚ ᱚᱱᱟ ᱤᱧᱟᱹᱜ ᱢᱚᱱᱮ ᱨᱮ ᱩᱭᱦᱟᱹᱨ ᱦᱮᱡ ᱟᱹᱫᱤᱧᱟ ᱡᱮ ᱵᱟᱹᱵᱩᱧ ᱢᱮᱱ ᱠᱟᱣᱫᱮᱭᱟ ᱯᱚᱭᱥᱟ ᱜᱟᱯᱟᱧ ᱠᱩᱞ ᱟᱢᱟ᱾ ᱟᱫᱚ ᱯᱚᱭᱥᱟ ᱦᱟᱸᱜ ᱛᱤᱧ ᱛᱚ ᱱᱤᱦᱟᱹᱛ ᱜᱮ ᱤᱧ ᱫᱚ ᱠᱩᱞ ᱦᱩᱭᱩᱜ ᱛᱤᱧᱟᱹ, ᱚᱱᱟᱧ ᱪᱤᱱᱛᱟᱹ ᱠᱮᱫᱟ᱾ ᱚᱱᱟᱧ ᱪᱤᱱᱛᱟᱹᱭᱮᱫ ᱛᱟᱦᱮᱸ ᱠᱟᱱᱟ᱾ ᱴᱷᱤᱠ ᱤᱱᱟᱹ ᱚᱠᱛᱚ ᱨᱮ ᱢᱤᱫᱴᱮᱱ ᱠᱷᱚᱲᱚᱜᱽᱯᱩᱨ ᱨᱮᱱ ᱜᱮ ᱢᱤᱫᱴᱮᱱ ᱵᱚᱭᱦᱟ ᱩᱱᱤ ᱯᱷᱳᱱ ᱟᱹᱫᱤᱧᱟ᱾ ᱟᱨᱮ ᱢᱤᱛᱟᱹᱧ ᱠᱟᱱᱟ, "ᱚᱲᱟᱜ ᱨᱮ ᱢᱮᱱᱟᱢᱟ ᱜᱚᱢᱠᱮ?" ᱟᱫᱚᱧ ᱢᱮᱱᱫᱟ, "ᱦᱳᱭ ᱢᱤᱱᱟᱹᱧᱟ᱾" ᱟᱫᱚᱭ ᱢᱮᱱᱫᱟ, "ᱟᱢ ᱴᱷᱮᱱ ᱤᱧ ᱱᱟᱥᱮ ᱤᱧ ᱦᱤᱡᱩᱜ ᱠᱟᱱᱟ, ᱟᱢ ᱥᱟᱶ ᱠᱤᱪᱷᱩ ᱜᱟᱞᱢᱟᱨᱟᱣ ᱢᱮᱱᱟᱜ ᱛᱤᱧᱟ᱾" ᱟᱫᱚ ᱟᱠᱚ ᱢᱤᱫᱴᱮᱡ ᱚᱨᱜᱟᱱᱟᱭᱡᱮᱥᱚᱱ ᱨᱮᱱᱟᱜ ᱢᱤᱫᱴᱮᱱ ᱟᱹᱰᱤ ᱢᱟᱨᱟᱝ ᱢᱤᱫᱴᱮᱱ ᱠᱟᱹᱢᱤ ᱢᱮᱱᱟᱜ ᱛᱟᱠᱚᱣᱟ, ᱚᱱᱟᱨᱮ ᱤᱧ ᱢᱤᱫᱴᱮᱡ ᱢᱟᱱᱮ ᱯᱚᱫᱚ ᱨᱮᱠᱚ ᱦᱟᱛᱟᱣ ᱤᱧᱟ ᱢᱮᱱᱛᱮ ᱮᱠᱫᱚᱢ ᱛᱟᱹᱲᱤ ᱜᱷᱟᱹᱲᱤ ᱯᱷᱳᱱᱤᱧ ᱠᱟᱱ ᱛᱟᱦᱮᱸ ᱠᱟᱱᱟ᱾ ᱟᱨ ᱫᱚᱢᱮ ᱠᱚ ᱨᱤᱠᱩᱭᱮᱥᱴᱤᱧ ᱠᱟᱱᱟ ᱟᱠᱚᱨᱮᱱ ᱠᱳᱞᱠᱟᱛᱟ ᱨᱮᱱ ᱴᱤᱢ ᱦᱟᱸᱰᱮ ᱱᱟᱰᱮ, ᱡᱮ ᱟᱢ ᱛᱟᱦᱮᱱ ᱢᱮ, ᱟᱢ ᱛᱟᱦᱮᱱ ᱢᱮ᱾ ᱟᱫᱚ ᱤᱧ ᱵᱟᱝ ᱟᱠᱚ ᱠᱟᱱᱟ, ᱤᱧ ᱫᱚ ᱵᱟᱝ, ᱤᱧ ᱫᱚ ᱥᱚᱢᱚᱭ ᱵᱟᱹᱧ ᱧᱟᱢᱟ, ᱪᱮᱫᱟᱜ ᱥᱮ ᱤᱧ ᱫᱚ ᱟᱭᱢᱟ ᱥᱮᱫ ᱱᱚᱝᱠᱟ ᱤᱭᱟᱹᱜ ᱛᱤᱧᱟᱹ, ᱥᱚᱢᱚᱭ ᱵᱟᱹᱧ ᱧᱟᱢᱟ᱾ ᱟᱫᱚ ᱢᱮᱱᱫᱟ, "ᱵᱟᱝ, ᱟᱢ ᱫᱚ ᱟᱞᱚᱢ ᱵᱟᱝᱟ, ᱢᱤᱫ ᱫᱷᱟᱣ ᱟᱢ ᱴᱷᱮᱱ ᱦᱤᱡᱩᱜ ᱠᱟᱱᱟ᱾" ᱟᱫᱚ ᱦᱮᱡ ᱮᱱᱟ ᱥᱮᱛᱟᱜ ᱤᱧ ᱴᱷᱮᱱ, ᱟᱸᱡᱚᱢ ᱯᱮ᱾ ᱟᱫᱚ ᱦᱮᱡ ᱟᱠᱟᱱᱟ, ᱟᱫᱚ ᱤᱧ ᱫᱩᱧ ᱵᱟᱲᱟᱭᱟ ᱩᱱᱤ ᱫᱚ ᱚᱱᱟ ᱵᱟᱠᱷᱨᱟ ᱛᱮᱜᱮ ᱤᱧ ᱥᱟᱶ ᱮ ᱜᱟᱞᱢᱟᱨᱟᱣᱟ ᱢᱮᱱᱛᱮ᱾ ᱟᱫᱚ ᱩᱱᱤ ᱜᱟᱞᱢᱟᱨᱟᱣ ᱞᱟᱹᱜᱤᱫ ᱛᱮ ᱦᱮᱡ ᱟᱠᱟᱱᱟ᱾ ᱟᱫᱚ ᱫᱩᱲᱩᱵ ᱟᱠᱟᱱᱟᱞᱤᱧ, ᱫᱩᱲᱩᱵ ᱠᱟᱛᱮ ᱜᱟᱞᱢᱟᱨᱟᱣ ᱜᱟᱞᱢᱟᱨᱟᱣ ᱛᱮ ᱩᱱᱤ ᱢᱮᱱ ᱠᱮᱫᱟ, ᱢᱮᱱᱫᱟ, "ᱟᱪᱪᱷᱟ, ᱢᱤᱫᱴᱮᱡ ᱠᱟᱹᱢᱤ, ᱚᱱᱟᱧ ᱦᱤᱲᱤᱧ ᱫᱟᱲᱮᱭᱟᱜᱼᱟ, ᱚᱱᱟᱛᱮ ᱚᱱᱟ ᱢᱟᱲᱟᱝ ᱤᱧ ᱠᱟᱹᱢᱤ ᱞᱮᱜᱮ, ᱤᱱᱟᱹ ᱛᱟᱭᱚᱢ ᱮᱴᱟᱜ ᱞᱟᱝ ᱜᱟᱞᱢᱟᱨᱟᱣᱟ᱾" ᱟᱫᱚ ᱵᱮᱜᱽ ᱠᱷᱚᱱᱮ ᱩᱰᱩᱠ ᱠᱮᱜᱼᱟ, ᱢᱤᱫᱴᱮᱡ ᱴᱟᱠᱟ ᱨᱮᱱᱟᱜ ᱵᱟᱱᱰᱮᱞ ᱮ ᱩᱰᱩᱠ ᱠᱮᱜᱼᱟ᱾ ᱦᱮᱸ, ᱚᱱᱟ ᱴᱟᱠᱟ ᱨᱮᱱᱟᱜ ᱵᱟᱱᱰᱮᱞ ᱟᱫᱚᱧ ᱠᱚᱭᱚᱜ ᱟᱭ ᱠᱟᱱᱟ, ᱴᱟᱠᱟ ᱨᱮᱱᱟᱜ ᱵᱟᱱᱰᱮᱞ ᱫᱚ ᱪᱟᱜ ᱮ ᱩᱰᱩᱠ ᱮᱫᱟ? ᱩᱱ ᱦᱚᱸ ᱤᱧ ᱫᱚ ᱚᱱᱟ ᱠᱟᱛᱷᱟ ᱫᱚ ᱩᱭᱦᱟᱹᱨ ᱫᱚ ᱵᱟᱹᱱᱩᱜ, ᱵᱟᱹᱧ ᱩᱭᱦᱟᱹᱨ ᱟᱠᱟᱜᱼᱟ᱾ ᱦᱮᱸ, ᱴᱟᱠᱟ ᱨᱮᱱᱟᱜ ᱵᱟᱱᱰᱮᱞ ᱮ ᱩᱰᱩᱠ ᱠᱮᱜᱼᱟ᱾ ᱟᱫᱚᱭ ᱢᱮᱱᱫᱟ, "ᱠᱤᱪᱷᱩ ᱯᱚᱭᱥᱟ ᱟᱢ ᱤᱧ ᱮᱢᱟᱢᱟ᱾" ᱟᱫᱚᱧ ᱢᱮᱱᱫᱟ, "ᱪᱮᱫᱟᱜ ᱮᱢ ᱤᱢᱟᱹᱧᱟ ᱟᱪᱠᱟ ᱜᱮ?" ᱢᱮᱱᱫᱟ, "ᱵᱟᱝ, ᱱᱚᱣᱟ ᱫᱚ ᱢᱤᱫᱴᱮᱡ ᱜᱤᱯᱷᱴ ᱞᱮᱠᱟᱧ ᱮᱢᱟᱢᱟ, ᱟᱢ ᱞᱟᱹᱜᱤᱫ ᱛᱮ ᱱᱚᱣᱟ ᱫᱚᱧ ᱫᱚᱦᱚ ᱟᱠᱟᱫ ᱛᱟᱦᱮᱸ ᱠᱟᱱᱟ, ᱮᱢᱟᱢᱟᱹᱧ ᱢᱮᱱᱛᱮ᱾ ᱟᱫᱚ ᱤᱧᱟᱹᱜ ᱢᱤᱫᱴᱮᱡ ᱯᱨᱚᱡᱮᱠᱴᱟᱨ ᱢᱮᱱᱟᱜ ᱛᱤᱧᱟ, ᱟᱫᱚ ᱚᱱᱟ ᱯᱨᱚᱡᱮᱠᱴᱟᱨ ᱚᱠᱟ ᱢᱤᱱᱤᱥᱴᱨᱤ ᱞᱟᱹᱜᱤᱫ ᱛᱮ ᱚᱠᱟ ᱚᱠᱟ ᱥᱚᱢᱚᱭ ᱠᱚ ᱤᱫᱤᱭ ᱛᱤᱧᱟ᱾ ᱟᱫᱚᱭ ᱢᱮᱱᱫᱟ, ᱢᱟᱡᱷᱮ ᱥᱟᱡᱷᱮ ᱟᱢᱟᱜ ᱯᱨᱚᱡᱮᱠᱴᱟᱨ ᱦᱚᱸᱞᱮ ᱤᱫᱤᱭ ᱜᱮᱭᱟ ᱛᱚ, ᱟᱫᱚ ᱮᱴᱟᱜ ᱠᱷᱚᱱ ᱞᱮ ᱟᱹᱜᱩ ᱞᱮᱠᱷᱟᱱ ᱦᱚᱸᱛᱚ ᱵᱷᱟᱲᱟ ᱠᱚᱫᱚ ᱮᱢ ᱠᱚᱜ ᱜᱮ, ᱮᱢ ᱦᱩᱭ ᱠᱚᱜ ᱛᱟᱞᱮᱭᱟ᱾ ᱟᱫᱚ ᱚᱱᱟ ᱤᱭᱟᱹᱛᱮ ᱟᱞᱮ ᱞᱮ ᱢᱚᱱᱮ ᱠᱟᱜᱼᱟ ᱢᱤᱫᱴᱮᱡ ᱜᱤᱯᱷᱴ ᱟᱢ ᱞᱮ ᱮᱢᱟᱢᱟ᱾" ᱟᱫᱚ ᱵᱟᱹᱧ ᱢᱮᱛᱟ ᱫᱮᱭᱟ ᱪᱮᱫ ᱜᱮ, ᱤᱧ ᱫᱚᱧ ᱪᱤᱱᱛᱟᱹᱭᱮᱫᱼᱟ, ᱫᱩᱲᱩᱵ ᱟᱠᱟᱱᱟᱹᱧ᱾ ᱟᱫᱚᱧ ᱢᱮᱱᱫᱟ, ᱪᱮᱫ ᱢᱚᱱᱮ ᱢᱚᱱᱮᱧ ᱪᱤᱱᱛᱟᱹᱭᱮᱫᱟ, ᱛᱤᱱᱟᱹᱜ ᱮᱢᱟᱹᱧᱟ, 1000 ᱥᱮ 1500, ᱡᱟᱦᱳᱠ ᱢᱤᱫᱴᱮᱱ ᱮᱢᱟᱹᱧᱟ᱾ ᱟᱫᱚ ᱚᱸᱰᱮ ᱠᱷᱚᱱ ᱱᱚᱝᱠᱟᱭ ᱞᱮᱠᱷᱟᱭᱮᱫᱟ ᱟᱨᱚᱭ ᱫᱚᱦᱚᱭᱮᱫᱟ, ᱞᱮᱠᱷᱟᱭᱮᱫᱟᱭ ᱟᱨᱚᱭ ᱫᱚᱦᱚᱭᱮᱫᱟ᱾ ᱚᱱᱠᱟ ᱚᱱᱠᱟᱛᱮ ᱞᱮᱠᱷᱟ ᱞᱮᱠᱷᱟ ᱚᱱᱟ ᱜᱚᱴᱟ ᱛᱤᱱᱟᱹᱜ ᱩᱰᱩᱝ ᱞᱮᱫᱟ, ᱚᱱᱟ ᱨᱟᱵᱟᱨ ᱞᱟᱜᱟᱣ ᱠᱟᱱ ᱛᱟᱦᱮᱸ ᱠᱟᱱᱟ, ᱚᱱᱟ ᱨᱟᱵᱟᱨ ᱚᱪᱚᱜ ᱠᱟᱛᱮ, ᱞᱮᱠᱷᱟ ᱠᱟᱛᱮ, ᱚᱱᱟ ᱨᱟᱵᱟᱨ ᱨᱮ ᱞᱟᱜᱟᱣ ᱠᱟᱛᱮ, ᱚᱱᱟ ᱯᱩᱨᱟᱹ ᱯᱚᱭᱥᱟ ᱜᱮ ᱤᱧᱮ ᱛᱤᱨᱮ ᱥᱟᱵ ᱟᱹᱫᱤᱧᱟ᱾ ᱟᱨ ᱚᱱᱟ ᱯᱩᱨᱟᱹ ᱯᱚᱭᱥᱟ ᱛᱤᱨᱮ ᱥᱟᱵ ᱟᱹᱫᱤᱧᱟ, ᱟᱫᱚ ᱤᱧ ᱫᱚ ᱵᱷᱤᱛᱨᱤ ᱠᱷᱚᱱᱟᱜ ᱟᱹᱰᱤ ᱨᱟᱹᱥᱠᱟᱹᱧ ᱵᱩᱡᱽ ᱠᱮᱫᱟ᱾ ᱚᱱᱟ ᱩᱭᱦᱟᱹᱨ ᱦᱮᱡ ᱟᱹᱫᱤᱧᱟ ᱡᱮ ᱤᱧ ᱦᱚᱞᱟ ᱤᱧ ᱵᱟᱹᱵᱩᱧ ᱢᱮᱛᱟᱫᱮ ᱛᱟᱦᱮᱸ ᱠᱟᱱᱟ, "ᱜᱟᱯᱟ ᱯᱚᱭᱥᱟᱧ ᱠᱩᱞ ᱟᱢᱟ᱾" ᱟᱫᱚ ᱤᱱᱟᱹ ᱛᱟᱭᱚᱢ ᱚᱱᱟ ᱡᱚᱠᱷᱚᱱᱤᱧ ᱞᱮᱠᱷᱟ ᱠᱮᱫᱟ, ᱚᱱᱟᱨᱮ 6000 ᱴᱟᱠᱟ ᱛᱟᱦᱮᱸ ᱠᱟᱱᱟ᱾ ᱛᱤᱱᱟᱹᱜ ᱛᱟᱦᱮᱸ ᱠᱟᱱᱟ? 6000᱾ ᱤᱧᱟᱹᱜ ᱛᱤᱱᱟᱹᱜ ᱫᱚᱨᱠᱟᱨ ᱛᱟᱦᱮᱸ ᱠᱟᱱ ᱛᱤᱧᱟᱹ? 4500᱾ ᱦᱟᱞᱮᱞᱩᱭᱟ᱾ ᱯᱟᱹᱛᱭᱟᱹᱣ ᱨᱮᱱᱟᱜ ᱠᱟᱛᱷᱟ ᱟᱢᱮᱢ ᱨᱚᱲᱟ, ᱛᱟᱦᱞᱮ ᱯᱨᱚᱵᱷᱩ ᱟᱢ ᱚᱱᱟᱭ ᱮᱢᱟᱢᱟ᱾ ᱢᱤᱫ ᱫᱤᱱ ᱟᱞᱮ ᱚᱸᱰᱮ ᱢᱤᱫᱴᱮᱡ ᱵᱟᱯᱛᱤᱥᱢᱟ ᱯᱨᱳᱜᱨᱟᱢ ᱨᱮ ᱱᱩᱠᱩ ᱟᱢᱚᱱ ᱛᱟᱠᱚ ᱠᱚ ᱪᱟᱞᱟᱣ ᱞᱮᱱᱟ, ᱟᱞᱮ ᱠᱷᱚᱲᱚᱜᱽᱯᱩᱨ ᱨᱮ᱾ ᱦᱮᱸ, ᱟᱯᱮ ᱪᱟᱞᱟᱜ ᱨᱮᱱᱟᱜ ᱥᱟᱱᱟ ᱢᱮᱱᱟᱜ ᱛᱟᱯᱮᱭᱟ? ᱦᱮᱸ, ᱱᱩᱠᱩ ᱠᱚ ᱪᱟᱞᱟᱜ ᱜᱮᱭᱟ ᱛᱟᱞᱟᱢᱟᱞᱟ ᱨᱮ ᱟᱞᱮ ᱠᱚᱴᱷᱮᱱ᱾ ᱟᱯᱮ ᱦᱚᱸ ᱚᱱᱠᱟ ᱥᱟᱱᱟ ᱢᱮᱱᱟᱜ ᱛᱟᱯᱮ ᱠᱷᱟᱱ ᱯᱮ ᱦᱮᱡ ᱫᱟᱲᱮᱭᱟᱜᱼᱟ᱾ ᱦᱮᱸ, ᱚᱱᱟ ᱛᱮᱜᱤᱧ ᱢᱮᱛᱟ ᱯᱮ ᱠᱟᱱᱟ, ᱜᱤᱫᱽᱨᱟᱹ ᱞᱮᱠᱟ ᱟᱞᱮ ᱥᱟᱶᱛᱮ ᱥᱮᱞᱮᱫᱚᱜ ᱯᱮ, ᱜᱤᱫᱽᱨᱟᱹ ᱞᱮᱠᱟ ᱟᱞᱮ ᱥᱟᱶᱛᱮ ᱠᱟᱣᱩᱱᱥᱮᱞᱤᱝ ᱦᱟᱛᱟᱣ ᱯᱮ, ᱥᱤᱠᱷᱱᱟᱹᱛ ᱦᱟᱛᱟᱣ ᱯᱮ, ᱟᱞᱮᱭᱟᱜ ᱜᱟᱭᱤᱰᱞᱟᱭᱤᱱ ᱦᱟᱛᱟᱣ ᱯᱮ, ᱧᱮᱞ ᱯᱮ ᱟᱹᱰᱤ ᱢᱚᱡᱽ ᱯᱮ ᱛᱮᱭᱟᱨᱚᱜᱼᱟ᱾ ᱦᱟᱞᱮᱞᱩᱭᱟ᱾ ᱛᱮᱦᱮᱧ ᱦᱟᱸᱜ ᱟᱢᱚᱱ ᱦᱟᱸᱜ ᱜᱩᱣᱟᱹᱭ ᱮᱢᱚᱜᱼᱟ ᱟᱭᱟᱜ ᱡᱤᱵᱚᱱ ᱨᱮ, ᱩᱱᱤ ᱪᱮᱫ ᱞᱮᱠᱟ ᱵᱷᱟᱵᱽᱛᱮ, ᱪᱮᱫ ᱞᱮᱠᱟ ᱠᱟᱛᱮ ᱩᱱᱤ ᱱᱚᱝᱠᱟᱭ ᱛᱤᱸᱜᱩᱭᱮᱱᱟ, ᱯᱨᱚᱵᱷᱩᱭ ᱛᱤᱸᱜᱩ ᱠᱮᱫᱮᱭᱟ, ᱚᱱᱟ ᱦᱟᱸᱜ ᱩᱱᱤ ᱜᱩᱣᱟᱹᱭ ᱮᱢᱚᱜᱼᱟ᱾ ᱛᱚ ᱚᱱᱠᱟ ᱜᱮ ᱱᱩᱠᱩ ᱠᱚ ᱦᱮᱡ ᱟᱠᱟᱱᱟ᱾ ᱟᱫᱚ ᱟᱢᱚᱱ ᱥᱟᱢᱟᱝ ᱨᱮᱜᱮ ᱱᱚᱣᱟ ᱠᱚᱫᱚ ᱦᱩᱭᱩᱜ ᱠᱟᱱᱟ, ᱤᱧ ᱴᱷᱮᱱ ᱯᱚᱭᱥᱟ ᱵᱟᱹᱱᱩᱜᱼᱟ᱾ ᱦᱮᱸ, ᱟᱫᱚ ᱟᱞᱮ ᱩᱱᱤ ᱚᱠᱠᱷᱚᱭ ᱯᱮ ᱵᱟᱲᱟᱭ ᱠᱮᱫᱮᱭᱟ ᱥᱮ, ᱩᱱᱤ ᱢᱮᱱᱟᱭᱟ, ᱟᱫᱚ ᱩᱱᱤ ᱪᱮᱫ ᱞᱟᱹᱜᱤᱫ ᱛᱮ ᱯᱚᱭᱥᱟᱧ ᱮᱢᱟ ᱫᱮᱭᱟ ᱵᱟᱝ? ᱦᱮᱸ, ᱤᱪᱟᱹᱜ ᱦᱟᱹᱠᱩ ᱠᱤᱨᱤᱧ ᱞᱟᱹᱜᱤᱫ ᱯᱚᱭᱥᱟᱧ ᱮᱢᱟ ᱫᱮᱭᱟ᱾ ᱟᱫᱚ ᱯᱚᱭᱥᱟᱧ ᱮᱢᱟ ᱫᱮᱭᱟ, ᱟᱫᱚ ᱤᱧᱟᱹᱜ ᱢᱟᱱᱤ ᱯᱟᱨᱥ ᱤᱧ ᱩᱰᱩᱠ ᱠᱮᱫᱟ᱾ ᱟᱫᱚ ᱛᱤᱱᱟᱹᱜ, 100 ᱴᱟᱠᱟ ᱜᱮ ᱛᱟᱦᱮᱸ ᱠᱟᱱᱟ ᱪᱮᱫ ᱪᱚ᱾ ᱦᱮᱸ, 100 ᱴᱟᱠᱟ ᱜᱮ ᱛᱟᱦᱮᱸ ᱠᱟᱱᱟ᱾ ᱟᱫᱚ ᱩᱰᱩᱠ ᱠᱟᱛᱮ ᱩᱱᱤᱧ ᱮᱢᱟ ᱫᱮᱭᱟ᱾ ᱟᱫᱚ ᱠᱚᱭᱚᱜ ᱟᱹᱛᱤᱧ ᱠᱟᱱᱟ ᱱᱚᱣᱟ ᱯᱟᱨᱥ᱾ ᱟᱡ ᱫᱚᱭ ᱢᱚᱱᱮᱭᱮᱫᱼᱟ, "ᱤᱥ, ᱫᱟᱫᱟᱣᱟᱜ ᱯᱟᱨᱥ ᱮᱠᱫᱚᱢ ᱠᱷᱟᱹᱞᱤᱭᱮᱱ ᱛᱟᱭᱟ᱾" ᱟᱫᱚᱧ ᱢᱮᱛᱟᱭ ᱠᱟᱱᱟ, "ᱱᱚᱣᱟ ᱯᱟᱨᱥ ᱮᱢ ᱠᱚᱭᱚᱜ ᱟᱹᱛᱤᱧ ᱠᱟᱱᱟ, ᱠᱷᱟᱹᱞᱤᱭᱮᱱᱟ? ᱟᱢ ᱫᱚ ᱧᱮᱞ ᱢᱮ ᱦᱟᱸᱜ, ᱱᱚᱣᱟ ᱟᱨᱚ ᱯᱮᱨᱮᱡ ᱜᱚᱫᱚᱜᱼᱟ ᱦᱟᱸᱜ", ᱚᱱᱠᱟᱧ ᱢᱮᱛᱟ ᱫᱮᱭᱟ᱾ ᱦᱮᱸ, ᱟᱫᱚ ᱩᱱᱤ ᱫᱚᱭ ᱪᱟᱞᱟᱣ ᱮᱱᱟ, ᱚᱱᱟ ᱯᱚᱭᱥᱟ ᱥᱟᱵ ᱠᱟᱛᱮ ᱮ ᱪᱟᱞᱟᱣ ᱮᱱᱟ, ᱟᱨ ᱟᱞᱮ ᱦᱚᱸ ᱟᱞᱮᱭᱟᱜ ᱠᱟᱹᱢᱤ, ᱟᱞᱮ ᱠᱟᱹᱢᱤ ᱠᱚᱞᱮ ᱯᱩᱨᱟᱹᱣ ᱠᱮᱜᱼᱟ᱾ ᱚᱱᱟ ᱢᱩᱪᱟᱹᱫ ᱮᱱᱟ, ᱠᱟᱹᱢᱤ ᱯᱩᱨᱟᱹᱣ ᱮᱱᱟ, ᱢᱩᱪᱟᱹᱫ ᱮᱱᱟ᱾ ᱤᱱᱟᱹ ᱛᱟᱭᱚᱢ ᱜᱮ ᱡᱚᱢ ᱧᱩ ᱠᱚ ᱦᱩᱭᱩᱜ ᱠᱟᱱᱟ᱾ ᱚᱱᱟ ᱥᱚᱢᱚᱭ ᱢᱤᱫᱴᱮᱡ ᱢᱤᱥᱨᱟᱭ ᱦᱮᱡ ᱮᱱᱟ, ᱟᱨ ᱩᱱᱤ ᱢᱤᱥᱨᱟ ᱦᱮᱡ ᱠᱟᱛᱮ ᱤᱧ ᱴᱷᱮᱱ ᱠᱷᱚᱱ ᱢᱤᱫᱴᱮᱡ ᱡᱤᱱᱤᱥ ᱮ ᱤᱫᱤ ᱠᱮᱫᱟ, ᱟᱨ ᱚᱱᱟ ᱡᱤᱱᱤᱥ ᱨᱮᱭᱟᱜ ᱫᱟᱢ ᱦᱚᱸ 2800 ᱴᱟᱠᱟ ᱥᱮ ᱛᱤᱱᱟᱹᱜ ᱮ ᱮᱢ ᱦᱚᱴᱚ ᱠᱮᱫᱟ, 2800 ᱥᱮ 2900 ᱴᱟᱠᱟ ᱤᱧ ᱮ ᱮᱢ ᱦᱚᱴᱚ ᱟᱹᱫᱤᱧᱟ᱾ ᱟᱫᱚ ᱤᱧ ᱫᱚᱧ ᱦᱟᱛᱟᱣ ᱠᱮᱜᱼᱟ ᱟᱨᱤᱧ ᱫᱚᱦᱚ ᱠᱮᱜᱼᱟ᱾ ᱱᱩᱭ ᱚᱱᱟ ᱫᱚᱭ ᱩᱭᱦᱟᱹᱨ ᱟᱹᱫᱤᱧᱟ, ᱢᱮᱱᱫᱟ, "ᱟᱝᱠᱮᱞ, ᱟᱢᱮᱢ ᱢᱮᱱ ᱞᱮᱜᱼᱟ, ᱚᱠᱚᱭᱮᱢ ᱢᱮᱛᱟᱫᱮ ᱛᱟᱦᱮᱸ ᱠᱟᱱᱟ, ᱚᱱᱟ ᱠᱷᱟᱹᱞᱤᱭᱮᱱᱟ, ᱟᱨᱚ ᱯᱮᱨᱮᱡᱚᱜᱼᱟ, ᱟᱨ ᱧᱮᱞ ᱢᱮ, ᱤᱥᱚᱨᱮ ᱯᱮᱨᱮᱡ ᱠᱮᱫ ᱛᱟᱢᱟ᱾" ᱦᱟᱞᱮᱞᱩᱭᱟ᱾ ᱟᱢ ᱚᱠᱟ ᱞᱮᱠᱟᱢ ᱨᱚᱲᱟ, ᱤᱱᱟᱹ ᱛᱟᱭᱚᱢ ᱮᱠᱷᱮᱱ ᱤᱱᱟᱹ ᱜᱮ ᱵᱟᱝ, ᱟᱨᱚ ᱵᱤᱥᱣᱟᱥᱤ ᱠᱚ ᱛᱤᱱᱟᱹᱜ ᱠᱚ ᱦᱮᱡ ᱞᱮᱱᱟ, ᱡᱚᱛᱚ ᱦᱚᱲ ᱪᱟᱞᱟᱜ ᱥᱚᱢᱚᱭ ᱱᱚᱝᱠᱟᱧ ᱛᱤᱸᱜᱩ ᱟᱠᱟᱱᱟ, ᱱᱚᱰᱮ ᱯᱚᱠᱮᱴ ᱨᱮᱠᱚ ᱥᱟᱵ ᱦᱚᱴᱚᱣᱟᱹᱧ ᱠᱟᱱᱟ ᱯᱚᱭᱥᱟ᱾ ᱟᱠᱚ ᱛᱮᱠᱚ ᱦᱤᱡᱩᱜ ᱠᱟᱱᱟ᱾ ᱵᱤᱫᱤᱱ ᱠᱚ, ᱢᱟᱱᱮ ᱟᱹᱣᱨᱤ ᱦᱟᱸᱜ, ᱩᱱᱠᱩ ᱫᱚ ᱚᱠᱚᱭ ᱚᱠᱚᱭ ᱫᱚ ᱵᱟᱯᱛᱤᱥᱢᱟ ᱦᱚᱸᱠᱚ ᱟᱹᱣᱨᱤ ᱠᱚ ᱦᱟᱛᱟᱣᱟ, ᱩᱱᱠᱩ ᱠᱚ, ᱟᱨ ᱚᱠᱚᱭ ᱠᱚᱫᱚ ᱮᱱᱮ ᱮᱱ ᱦᱤᱞᱳᱜ ᱜᱮ ᱵᱟᱯᱛᱤᱥᱢᱟ ᱠᱚ ᱦᱟᱛᱟᱣ ᱠᱟᱫᱟ, ᱩᱱᱠᱩ ᱠᱚ ᱯᱚᱠᱮᱴ ᱨᱮ ᱯᱚᱭᱥᱟ ᱠᱚ ᱮᱢ ᱦᱚᱴᱚᱣᱟᱹᱧ ᱠᱟᱱᱟ ᱟᱨ ᱠᱚ ᱪᱟᱞᱟᱜ ᱠᱟᱱᱟ᱾ ᱦᱟᱞᱮᱞᱩᱭᱟ᱾ ᱟᱢ ᱚᱠᱟ ᱞᱮᱠᱟᱢ ᱨᱚᱲᱟ, ᱟᱢ ᱚᱱᱠᱟ ᱞᱮᱠᱟ ᱡᱚᱢ ᱧᱟᱢᱟ᱾ ᱛᱚ ᱱᱤᱛᱚᱜ ᱟᱵᱚ ᱠᱤᱪᱷᱩ ᱠᱟᱛᱷᱟ ᱡᱩᱣᱟᱹᱱ ᱠᱚ ᱵᱟᱠᱷᱨᱟ ᱛᱮ ᱠᱤᱪᱷᱩ ᱠᱟᱛᱷᱟ ᱵᱚᱱ ᱪᱮᱫᱟ᱾ ᱦᱚᱞᱟ ᱠᱷᱚᱱ ᱟᱭᱢᱟ ᱠᱟᱛᱷᱟ ᱵᱚᱱ ᱪᱮᱫ ᱟᱠᱟᱫᱟ, ᱦᱮᱸ, ᱦᱚᱨᱚᱜ ᱵᱟᱸᱫᱮ ᱠᱟᱛᱷᱟ ᱵᱚᱱ ᱪᱮᱫ ᱠᱮᱫᱟ, ᱦᱮᱸ, ᱟᱵᱚᱣᱟᱜ ᱠᱚᱭᱚᱜ ᱵᱟᱠᱷᱨᱟ ᱵᱚᱱ ᱪᱮᱫ ᱠᱮᱫᱟ, ᱦᱮᱸ, ᱚᱱᱟ ᱠᱟᱛᱷᱟ ᱨᱮ ᱟᱵᱚ ᱵᱚᱱ ᱫᱷᱮᱭᱟᱱ ᱵᱚᱱ ᱮᱢᱟ᱾ ᱚᱵᱷᱤᱞᱟᱥ ᱫᱚ ᱪᱮᱫ ᱡᱤᱱᱤᱥ ᱠᱟᱱᱟ? ᱚᱠᱟ ᱠᱷᱚᱱ ᱦᱤᱡᱩᱜ ᱠᱟᱱᱟ ᱚᱵᱷᱤᱞᱟᱥ? ᱟᱵᱚᱣᱟᱜ ᱵᱟᱹᱲᱤᱡ ᱥᱟᱱᱟ, ᱦᱮᱸ, ᱵᱟᱹᱲᱤᱡ ᱥᱟᱱᱟ ᱚᱠᱟᱨᱮ ᱠᱟᱹᱢᱤᱭᱮᱫᱟ ᱪᱟᱞᱟᱣ ᱠᱟᱛᱮ? ᱚᱠᱚᱭ ᱩᱥᱠᱩᱨᱮ ᱠᱟᱱᱟ? ᱟᱵᱚᱨᱮᱱ, ᱡᱳᱨ ᱛᱮ ᱞᱟᱹᱭ ᱯᱮ, ᱟᱵᱚᱨᱮᱱ ᱢᱚᱱᱮ᱾ ᱢᱚᱱᱮ ᱚᱠᱚᱭ ᱩᱥᱠᱩᱨᱮ ᱠᱟᱱᱟ? ᱵᱚᱦᱚᱜ᱾ ᱵᱚᱦᱚᱜ ᱚᱠᱚᱭ ᱩᱥᱠᱩᱨᱮ ᱠᱟᱱᱟ? ᱦᱚᱲᱢᱚ᱾ ᱦᱚᱲᱢᱚ ᱪᱮᱫ ᱮ ᱪᱤᱠᱟᱹᱭᱮᱫᱟ? ᱠᱟᱹᱭ᱾ ᱟᱨ ᱠᱟᱹᱭ ᱚᱠᱟᱨᱮ ᱤᱫᱤᱭᱮᱫ ᱢᱮᱭᱟ? ᱜᱚᱡ᱾ ᱜᱚᱡ ᱢᱟᱱᱮ ᱜᱮ ᱱᱚᱨᱚᱠ᱾ ᱦᱮᱸ? ᱛᱟᱦᱞᱮ ᱪᱷᱚᱴᱤ ᱯᱚᱭᱮᱱᱴ ᱵᱚᱱ ᱧᱮᱞ ᱟᱠᱟᱫᱼᱟ᱾ ᱴᱷᱤᱠ ᱜᱮᱭᱟ? ᱱᱚᱨᱚᱠ ᱮ ᱤᱫᱤᱭᱮᱫ ᱢᱮᱭᱟ᱾ ᱛᱟᱦᱞᱮ ᱚᱱᱟ ᱵᱟᱹᱲᱤᱡ ᱥᱟᱱᱟ ᱪᱤᱠᱟᱹ ᱦᱩᱭᱩᱜ ᱛᱟᱵᱚᱱᱟ ᱟᱵᱚ ᱫᱚ? ᱫᱟᱲᱮ ᱦᱩᱭᱩᱜᱼᱟ᱾ ᱦᱮᱸ, ᱚᱱᱟ ᱵᱚᱞᱤᱫᱟᱱ ᱦᱩᱭᱩᱜᱼᱟ᱾ ᱚᱱᱟ ᱵᱚᱞᱤᱫᱟᱱ ᱞᱮᱠᱷᱟᱱ ᱜᱮ ᱟᱢ ᱫᱚ ᱚᱱᱟ ᱠᱷᱚᱱᱮᱢ ᱵᱟᱧᱪᱟᱣ ᱮᱱᱟ᱾ ᱚᱱᱟ ᱵᱚᱞᱤᱫᱟᱱ ᱞᱟᱹᱜᱤᱫ ᱛᱮᱜᱮ ᱵᱟᱭᱵᱮᱞ ᱮ ᱢᱮᱛᱟ ᱵᱚᱱ ᱠᱟᱱᱟ, ᱟᱢ ᱫᱚ ᱟᱢᱟᱜ ᱥᱟᱱᱟᱢᱟᱜ ᱤᱭᱟᱹ, ᱟᱢᱟᱜ ᱡᱤᱣᱤ ᱡᱤᱵᱤᱛᱚ, ᱯᱚᱵᱤᱛᱨᱚ ᱟᱨ ᱤᱥᱚᱨᱟᱜ ᱥᱟᱱᱟ ᱞᱮᱠᱟ ᱟᱢ ᱫᱚ ᱵᱚᱞᱤᱫᱟᱱᱚᱜ ᱢᱮ, ᱤᱥᱚᱨ ᱴᱷᱮᱱ ᱥᱟᱢᱯᱟᱜ ᱢᱮ᱾ ᱟᱨ ᱤᱥᱚᱨ ᱴᱷᱮᱱ ᱮᱢ ᱥᱟᱢᱯᱟᱣ ᱞᱮᱱᱠᱷᱟᱱ ᱫᱚ ᱟᱢ ᱫᱚ ᱡᱤᱣᱤᱫ ᱜᱮᱢ ᱛᱟᱦᱮᱱᱟ, ᱟᱨ ᱢᱮᱱᱠᱷᱟᱱ ᱫᱚ ᱟᱢᱟᱜ ᱵᱟᱹᱲᱤᱡ ᱥᱟᱱᱟ ᱠᱚᱫᱚ ᱡᱚᱛᱚ ᱵᱚᱞᱤᱫᱟᱱᱚᱜᱼᱟ, ᱪᱟᱵᱟᱜ ᱛᱟᱢᱟ᱾ ᱟᱢ ᱫᱚᱢ ᱥᱟᱯᱷᱟ ᱥᱩᱛᱟᱹᱨ ᱮᱱᱟ᱾ ᱦᱟᱞᱮᱞᱩᱭᱟ᱾ ᱦᱮᱸ? ᱚᱱᱟ ᱵᱟᱹᱲᱤᱡ ᱥᱟᱱᱟ ᱵᱷᱤᱛᱨᱤ ᱨᱮ ᱢᱮᱫ ᱨᱮᱭᱟᱜ ᱥᱟᱱᱟ ᱵᱚᱱ ᱧᱮᱞ ᱠᱮᱜᱼᱟ᱾ ᱢᱮᱫ, ᱱᱚᱣᱟ ᱫᱷᱟᱹᱨᱛᱤ ᱨᱮ ᱪᱮᱫ ᱢᱮᱱᱟᱜᱼᱟ? ᱚᱵᱷᱤᱞᱟᱥ᱾ ᱚᱱᱟ ᱚᱵᱷᱤᱞᱟᱥ ᱚᱠᱟ ᱠᱷᱚᱱ ᱦᱤᱡᱩᱜ ᱠᱟᱱᱟ? ᱦᱮᱸ, ᱚᱱᱟ ᱚᱵᱷᱤᱞᱟᱥ ᱫᱚ ᱚᱱᱟ ᱫᱷᱟᱹᱨᱛᱤ ᱠᱷᱚᱱ ᱦᱤᱡᱩᱜ ᱠᱟᱱᱟ᱾ ᱚᱱᱟ ᱚᱵᱷᱤᱞᱟᱥ ᱟᱢᱟᱜ ᱢᱮᱫ ᱨᱮᱭᱟᱜ ᱚᱵᱷᱤᱞᱟᱥ, ᱡᱟᱦᱟᱸ ᱵᱟᱝ ᱧᱮᱞ ᱥᱟᱱᱟ ᱢᱮᱭᱟ, ᱡᱟᱦᱟᱸ ᱟᱢᱟᱜ ᱧᱮᱞ ᱩᱪᱤᱛ ᱵᱟᱝ ᱠᱟᱱᱟ, ᱚᱱᱟ ᱟᱢ ᱟᱞᱚᱢ ᱧᱮᱞᱟ᱾ ᱟᱭᱢᱟ ᱡᱤᱱᱤᱥ ᱵᱚᱱ ᱧᱮᱞ ᱠᱮᱫᱟ, ᱠᱚᱲᱟ ᱠᱩᱲᱤ ᱜᱤᱫᱽᱨᱟᱹ ᱠᱚ ᱧᱮᱞ, ᱠᱩᱲᱤ ᱜᱤᱫᱽᱨᱟᱹ ᱟᱭᱳ ᱠᱩᱲᱤ ᱦᱚᱯᱚᱱ ᱥᱮᱫ ᱠᱚᱭᱚᱜ, ᱟᱨ ᱠᱩᱲᱤ ᱦᱚᱯᱚᱱ ᱠᱚᱲᱟ ᱦᱚᱯᱚᱱ ᱥᱮᱫ ᱠᱚᱭᱚᱜ, ᱱᱚᱣᱟ ᱠᱚ ᱡᱤᱱᱤᱥ ᱵᱚᱱ ᱧᱮᱞ ᱠᱮᱫᱟ᱾ ᱦᱚᱨᱚᱜ ᱵᱟᱸᱫᱮ ᱠᱚ ᱪᱮᱛᱟᱱ ᱨᱮ ᱱᱚᱡᱚᱨ, ᱦᱚᱲᱟᱜ ᱟᱢ ᱠᱷᱚᱱ ᱵᱮᱥᱤ ᱢᱚᱡᱽ ᱮ ᱥᱟᱡᱟᱜ ᱠᱟᱱᱟ, ᱩᱱᱤᱭᱟᱜ ᱡᱤᱱᱤᱥ ᱪᱮᱛᱟᱱ ᱨᱮᱢ ᱠᱚᱭᱚᱜ᱾ ᱧᱮᱞ ᱯᱮ, ᱦᱚᱵᱟᱭ ᱠᱟᱹᱭ ᱠᱮᱜᱼᱟ, ᱦᱚᱵᱟᱭ ᱠᱟᱹᱭ ᱠᱮᱫᱟ᱾ ᱵᱟᱭᱵᱮᱞ ᱨᱮ ᱪᱮᱫ ᱚᱞ ᱠᱟᱱᱟ ᱵᱟᱲᱟᱭ ᱯᱮ? ᱚᱸᱰᱮ ᱯᱟᱲᱦᱟᱜ, ᱱᱚᱣᱟ ᱠᱚ ᱵᱟᱭᱵᱮᱞ ᱤᱧ ᱡᱟᱦᱟᱸᱧ ᱞᱟᱹᱭ ᱤᱫᱤᱭᱮᱫᱟ, ᱚᱱᱟ ᱠᱚ ᱯᱟᱲᱦᱟᱣ ᱯᱮ᱾ ᱦᱚᱵᱟᱣᱟᱜ ᱠᱟᱛᱷᱟ ᱚᱠᱟᱨᱮ ᱚᱞ ᱠᱟᱱᱟ ᱵᱟᱲᱟᱭ ᱯᱮ? ᱚᱠᱟᱨᱮ ᱚᱞ ᱟᱠᱟᱱᱟ? ᱟᱫᱤ ᱯᱩᱥᱛᱚᱠ ᱨᱮ᱾ ᱚᱠᱟᱨᱮ ᱚᱞ ᱟᱠᱟᱱᱟ? ᱞᱟᱹᱭ ᱯᱮ, ᱟᱫᱤ ᱯᱩᱥᱛᱚᱠ᱾ ᱟᱫᱤ ᱯᱩᱥᱛᱚᱠ᱾ ᱚᱸᱰᱮ ᱦᱚᱵᱟᱣᱟᱜ ᱠᱟᱛᱷᱟ ᱚᱞ ᱟᱠᱟᱱᱟ᱾ ᱛᱟᱦᱞᱮ ᱚᱸᱰᱮ ᱦᱚᱵᱟᱣᱟᱜ ᱠᱟᱛᱷᱟ ᱪᱮᱫ ᱚᱞ ᱟᱠᱟᱱᱟ? ᱚᱸᱰᱮ ᱵᱟᱭᱵᱮᱞ ᱨᱮ ᱚᱞ ᱟᱠᱟᱱᱟ, ᱦᱚᱵᱟ ᱛᱤᱨᱮ ᱚᱱᱟ ᱡᱚᱭ ᱧᱮᱞ ᱠᱮᱫᱟ, ᱛᱤᱨᱮᱭ ᱧᱮᱞ ᱠᱮᱫᱟ, ᱢᱟᱱᱮ ᱢᱮᱫ ᱛᱮ ᱩᱱᱤ ᱧᱮᱞ ᱠᱮᱫᱟ, ᱚᱵᱷᱤᱞᱟᱥ ᱦᱮᱡ ᱟᱫᱮᱭᱟ, ᱤᱱᱟᱹ ᱛᱟᱭᱚᱢ ᱩᱱᱤ ᱚᱱᱟ ᱜᱚᱫ ᱠᱮᱫᱟ ᱟᱨ ᱤᱱᱟᱹ ᱛᱟᱭᱚᱢ ᱩᱱᱤ ᱡᱚᱢ ᱠᱮᱫᱟ᱾ ᱛᱟᱦᱞᱮ ᱢᱮᱫ ᱛᱮᱢ ᱧᱮᱞᱟ, ᱚᱱᱟ ᱫᱚ ᱚᱵᱷᱤᱞᱟᱥ, ᱚᱱᱟ ᱚᱵᱷᱤᱞᱟᱥ ᱠᱟᱱᱟ᱾ ᱚᱱᱟᱛᱮ ᱢᱮᱫ ᱨᱮᱭᱟᱜ ᱚᱵᱷᱤᱞᱟᱥ ᱵᱟᱠᱷᱨᱟ ᱛᱮ ᱵᱟᱭᱵᱮᱞᱮ ᱢᱮᱱᱫᱟ, ᱟᱢ ᱫᱚ ᱥᱟᱵᱫᱷᱟᱱ ᱛᱟᱦᱮᱱ ᱢᱮ᱾ ᱵᱟᱭᱵᱮᱞ ᱨᱮ ᱚᱞ ᱟᱠᱟᱱᱟ, ᱡᱤᱥᱩᱭ ᱢᱮᱱ ᱠᱮᱫᱟ, "ᱡᱟᱦᱟᱨᱚ ᱪᱚᱠᱠᱷᱩ ᱥᱚᱨᱚᱞᱚ, ᱛᱟᱦᱟᱨᱚ ᱥᱚᱢᱯᱩᱨᱱᱚ ᱫᱮᱦᱚ ᱥᱚᱨᱚᱞ᱾" ᱪᱮᱫᱟᱜ? ᱢᱮᱫ ᱜᱮ ᱠᱟᱱᱟ ᱟᱢᱟᱜ ᱡᱳᱛᱤ, ᱟᱢᱟᱜ ᱢᱟᱨᱥᱟᱞ᱾ ᱦᱟᱞᱮᱞᱩᱭᱟ᱾